ᱤᱧ ᱫᱚ ᱵᱟᱝᱞᱟ ᱵᱤᱵᱷᱟᱜᱽ ᱨᱤᱥᱟᱨᱪ ᱥᱠᱚᱞᱟᱨ ᱡᱳᱛᱥᱱᱟ ᱦᱟᱸᱥᱫᱟ ᱛᱤᱧ ᱧᱩᱛᱩᱢ᱾ ᱤᱧ ᱫᱚ ᱢᱮᱱᱚᱠᱟ ᱦᱮᱢᱵᱨᱚᱢ, ᱚᱲᱟᱜ ᱫᱚ ᱯᱚᱥᱪᱤᱢ ᱢᱮᱫᱽᱱᱤᱯᱩᱨ, ᱟᱨ ᱮᱰᱩᱠᱮᱥᱚᱱ ᱰᱤᱯᱟᱨᱴᱢᱮᱱᱴ, MA ᱨᱤᱱᱤᱡ ᱥᱴᱩᱰᱮᱱᱴ, MA ᱫᱚ ᱠᱚᱢᱯᱞᱤᱴ ᱠᱟᱱ ᱛᱤᱧᱟ᱾ ᱟᱨ ᱱᱚᱣᱟ ᱥᱟᱱᱛᱟᱞᱤ ᱵᱤᱵᱷᱟᱜᱽ ᱛᱮ ᱯᱟᱲᱦᱟᱜ ᱨᱮᱱᱟᱜ ᱤᱪᱪᱷᱟᱹ ᱢᱮᱱᱟᱜᱼᱟ? ᱦᱮᱸ, ᱚᱵᱚᱥᱥᱳᱭ, ᱡᱮᱦᱮᱛᱩ ᱤᱧ ᱥᱤᱠᱷᱟᱹᱣ ᱠᱟᱫᱟ, ᱤᱪᱪᱷᱟᱹ ᱢᱟ ᱛᱟᱦᱮᱱ ᱜᱮ ᱱᱤᱡᱮᱨᱟᱜ, ᱡᱮᱦᱮᱛᱩ ᱟᱭᱳ ᱟᱲᱟᱝ ᱠᱟᱱᱟ᱾ ᱛᱚ ᱞᱟᱦᱟ ᱦᱚᱭᱛᱳ ᱚᱱᱠᱟ ᱵᱟᱲᱟᱭ ᱵᱟᱝ ᱛᱟᱦᱮᱸ ᱞᱮᱱᱛᱮ, ᱢᱟᱱᱮ ᱱᱤᱭᱟᱹ ᱯᱨᱚᱛᱤ ᱩᱱᱟᱹᱜ ᱢᱟᱱᱮ ᱟᱠᱚᱨᱥᱚᱱ ᱦᱚᱸ ᱵᱟᱝ ᱛᱟᱦᱮᱸ ᱞᱮᱱᱟ ᱥᱮ ᱵᱟᱲᱟᱭ ᱜᱮ ᱵᱟᱝ ᱛᱟᱦᱮᱸ ᱞᱮᱱᱟ᱾ ᱮᱵᱟᱨ ᱱᱤᱛᱚᱜ ᱵᱟᱲᱟᱭ ᱡᱚᱠᱷᱚᱱ ᱫᱚ ᱛᱤᱱᱟᱹᱜ ᱴᱟ ᱵᱟᱲᱟᱭ ᱤᱫᱤᱜ ᱠᱟᱱᱟ, ᱛᱚ ᱟᱨᱚ ᱯᱟᱲᱦᱟᱣ ᱞᱟᱹᱜᱤᱫ ᱤᱪᱪᱷᱟᱹ ᱡᱟᱜᱟᱜ ᱠᱟᱱᱟ ᱡᱮ ᱯᱟᱲᱦᱟᱜ ᱤᱧ ᱥᱮ, ᱟᱨ ᱮᱠᱪᱩᱭᱮᱞᱤ ᱯᱟᱲᱦᱟᱜ ᱜᱮ ᱱᱤᱭᱟᱹ ᱥᱟᱵᱡᱮᱠᱴ ᱛᱮ, ᱢᱟᱱᱮ ᱚᱞᱪᱤᱠᱤᱧ ᱠᱩᱥᱤᱭᱟᱜ ᱜᱮ, ᱫᱮ ᱵᱟᱝᱟ ᱡᱮ ᱮᱴᱟᱜ ᱥᱟᱵᱡᱮᱠᱴ ᱛᱤᱧ ᱯᱟᱲᱦᱟᱜ ᱠᱟᱱ ᱨᱮᱦᱚᱸ ᱚᱞᱪᱤᱠᱤ ᱥᱮ ᱟᱵᱚᱣᱟᱜ ᱱᱤᱭᱟᱹ ᱥᱟᱶᱛᱟᱞᱤ, ᱚᱱᱟ ᱡᱮ ᱟᱹᱲᱤᱥ ᱚᱱᱠᱟ ᱫᱚ ᱵᱟᱝᱟ, ᱛᱚ ᱵᱟᱱᱟᱨ ᱜᱮ ᱪᱟᱞᱟᱜ ᱠᱟᱱᱟ᱾ ᱟᱹᱰᱤ ᱟᱹᱰᱤ ᱥᱟᱨᱦᱟᱣ᱾ ᱟᱨ ᱱᱩᱠᱩ ᱥᱴᱩᱰᱮᱱᱴ ᱵᱚ ᱠᱩᱞᱤ ᱠᱮᱫ ᱠᱚᱣᱟ, ᱛᱚ ᱟᱨᱦᱚᱸ ᱵᱟᱨᱭᱟ ᱜᱟᱱ᱾ ᱵᱤᱵᱷᱟᱜᱽ ᱪᱟᱹᱞᱩ ᱠᱟᱛᱮ ᱦᱩᱰᱤᱧ ᱵᱷᱟᱭ ᱵᱳᱱ ᱛᱟᱠᱚ ᱡᱷᱚᱛᱚ ᱦᱚᱲᱟᱜ ᱜᱮ ᱥᱩᱵᱤᱫᱷᱟ ᱟᱠᱟᱱᱟ᱾ ᱟᱨ ᱮᱪᱷᱟᱲᱟᱣ ᱡᱟᱦᱟᱸᱭ ᱡᱩᱫᱤ, ᱡᱷᱚᱛᱚ ᱦᱚᱲ ᱢᱟᱠᱚ ᱵᱟᱰᱟᱭᱟ ᱡᱮ ᱥᱟᱱᱛᱟᱞᱤ